ᱱᱩᱭ ᱛᱟᱨᱮ ᱵᱟᱹᱱᱩᱜ ᱟᱭ᱾ ᱱᱩᱭ ᱛᱟᱨᱮ ᱩᱱᱤ ᱚᱰᱚᱠ ᱮᱱᱟᱭ᱾ ᱱᱩᱭ ᱧᱮᱞᱚᱜ ᱠᱟᱱᱟᱭ᱾ ᱪᱚᱨᱚᱢ ᱥᱤᱛᱩᱝ ᱠᱟᱱᱟ᱾ ᱚᱱᱟ ᱠᱚᱨᱮ ᱧᱮᱞ ᱵᱟᱲᱟᱭᱮᱫ ᱠᱚᱣᱟ᱾ ᱯᱟᱥᱮᱡ ᱠᱚ ᱧᱟᱢᱚᱜ ᱠᱟᱱᱟ᱾ ᱚᱸᱰᱮ ᱢᱮᱱᱟᱜ᱾ ᱠᱚᱜᱮ ᱡᱚᱦᱟᱨ, ᱛᱮᱦᱮᱧᱟᱜ ᱵᱷᱤᱰᱤᱭᱳ, ᱵᱞᱚᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ ᱵᱷᱟᱹᱭ᱾ ᱟᱨ ᱱᱤᱛᱚᱜ ᱢᱤᱫ ᱥᱮᱫ ᱞᱤᱧ ᱪᱟᱞᱟᱜ ᱠᱟᱱᱟ, ᱛᱚ ᱟᱭᱳ ᱢᱟᱲᱟᱝ ᱢᱟᱲᱟᱝ ᱛᱮ ᱢᱮᱱᱟᱭ ᱵᱷᱟᱹᱭ, ᱟᱨ ᱤᱧ ᱛᱟᱭᱱᱚᱢ ᱛᱤᱧ ᱪᱟᱞᱟᱜ ᱠᱟᱱᱟ ᱥᱮ᱾ ᱛᱚ ᱱᱤᱛᱚᱜ ᱫᱚ ᱵᱮᱥᱤ ᱵᱷᱤᱰᱤᱭᱳ ᱠᱚᱫᱚ ᱵᱟᱝ ᱠᱚᱨᱟᱣ ᱦᱩᱭᱩᱜᱼᱟ ᱵᱷᱟᱹᱭ᱾ ᱟᱨ ᱨᱤᱢᱤᱞ ᱨᱤᱢᱤᱞ ᱟᱨ ᱥᱤᱛᱩᱝ ᱥᱤᱛᱩᱝ ᱮᱜᱼᱟ ᱵᱷᱟᱹᱭ ᱱᱤᱛᱚᱜ᱾ ᱩᱱᱤ ᱨᱮ᱾ ᱦᱮᱸ? ᱱᱚᱰᱮ ᱵᱤᱧ ᱢᱮᱱᱟᱭᱟ ᱵᱷᱟᱹᱭ, ᱥᱮ ᱦᱟᱹᱠᱩ ᱠᱟᱱ ᱜᱮᱥᱮ ᱯᱟᱥᱮ? ᱥᱮ ᱵᱚᱦᱚᱜ ᱟᱠᱟᱫ ᱢᱮᱭᱟᱭ ᱞᱟᱹᱜᱽ ᱨᱮ᱾ ᱦᱮᱸ? ᱦᱳᱭ, ᱦᱟᱹᱠᱩ ᱠᱟᱱᱟᱭ, ᱰᱷᱚᱲᱚ ᱠᱟᱱᱟᱭ ᱞᱟᱹᱭᱟᱢ ᱠᱟᱱᱟ᱾ ᱰᱷᱚᱲᱚ ᱠᱟᱱᱟᱭ? ᱮᱵᱟᱨ ᱚᱸᱰᱮ ᱵᱤᱧ ᱢᱮᱱᱟᱭ, ᱱᱚᱰᱮ ᱢᱩᱥᱟᱹᱨᱤ ᱠᱚ ᱟᱲᱟᱣ ᱟᱠᱟᱜᱼᱟ᱾ ᱟᱬᱜᱚᱱ ᱠᱟᱱᱟ ᱠᱚ ᱯᱟᱞᱮ ᱡᱚᱢ ᱨᱮ᱾ ᱢᱩᱥᱟᱹᱨᱤ ᱠᱚ ᱟᱲᱟᱣ ᱟᱠᱟᱜᱼᱟ, ᱦᱟᱹᱠᱩ ᱯᱟᱞᱮᱱ ᱠᱚ ᱟᱲᱟᱣ ᱟᱠᱟᱜᱼᱟ, ᱞᱮᱠᱤᱱ ᱱᱚᱰᱮ ᱵᱤᱧ ᱢᱮᱱᱟᱭ, ᱧᱮᱞᱮ ᱟᱯᱮ᱾ ᱵᱚᱦᱚᱜ ᱟᱠᱟᱫ ᱞᱟᱹᱭᱟᱢ ᱠᱟᱱᱟ᱾ ᱟᱨ ᱱᱤᱛᱚᱜ ᱱᱩᱭ ᱚᱰᱚᱠᱚᱜ ᱠᱟᱱᱟ, ᱚᱰᱚᱠᱚᱜ ᱠᱟᱱᱟ, ᱱᱩᱭ ᱛᱟᱨ ᱱᱩᱭ, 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 ᱱᱩᱭ᱾ ᱱᱩᱭ ᱛᱟᱨ ᱮᱵᱟᱨ ᱱᱩᱭ, ᱱᱩᱭ ᱛᱟᱨ ᱩᱱᱤ᱾ ᱚᱰᱚᱠ ᱮᱱᱟᱭ᱾ ᱱᱩᱭ ᱦᱚᱯᱚᱱ ᱦᱚᱯᱚᱱ ᱜᱮ᱾ ᱦᱳᱭ, ᱚᱰᱚᱠᱚᱜ ᱠᱟᱱᱟ ᱩᱱᱤ᱾ ᱟᱹᱞᱤᱧ ᱫᱚ ᱢᱮᱱᱮᱫ ᱞᱤᱧ ᱦᱟᱹᱠᱩ ᱠᱟᱱᱟᱭ ᱯᱟᱞᱮᱱ᱾ ᱰᱚᱸᱰᱚ ᱠᱟᱱᱟᱭ᱾ ᱰᱚᱸᱰᱚ ᱦᱚᱯᱚᱱ ᱠᱟᱱᱟᱭ ᱵᱷᱟᱹᱭ, ᱱᱩᱭ ᱛᱟᱹᱨᱤᱡ ᱪᱟᱞᱟᱜ ᱠᱟᱱᱟ ᱱᱮ᱾ ᱟᱫᱚ ᱤᱫᱤ ᱢᱟ ᱦᱟᱸᱜ ᱠᱤᱱ᱾ ᱵᱟᱹᱞᱤᱧ ᱜᱚᱡ ᱢᱮᱭᱟ, ᱫᱩ ᱪᱟᱞᱟᱜ ᱢᱮ, ᱫᱩ, ᱫᱩ᱾ ᱦᱩᱰᱤᱧ ᱜᱮ ᱫᱩ᱾ ᱪᱟᱞᱟᱣ ᱮᱱᱟ᱾ ᱦᱟᱹᱠᱩ ᱠᱚ ᱟᱬᱜᱚᱱᱟ ᱥᱮ, ᱟᱫᱚ ᱡᱚᱢ ᱦᱚᱨᱟᱭ ᱠᱮᱫ ᱠᱚᱣᱟᱭ ᱯᱟᱞᱮᱱ᱾ ᱟᱨ ᱨᱩᱣᱟᱹᱲ ᱠᱟᱱᱟᱞᱤᱧ ᱵᱷᱟᱹᱭ᱾ ᱱᱚᱜᱼᱚ ᱱᱟ ᱠᱚᱫᱚ ᱢᱟ ᱯᱮ ᱧᱮᱞ ᱟᱠᱟᱫ, ᱱᱚᱜᱼᱚ ᱱᱟ ᱠᱚ᱾ ᱱᱚᱜᱼᱚ ᱱᱚᱣᱟ ᱫᱚ ᱥᱚᱠᱛᱚ ᱦᱟᱹᱠᱩ᱾ ᱚᱸᱰᱮ ᱜᱚᱸᱜᱷᱟ ᱢᱮᱱᱟᱜ ᱠᱚᱣᱟ ᱯᱟᱞᱮᱱ ᱩᱱᱠᱩ ᱱᱚᱰᱮ᱾ ᱱᱚᱰᱮ ᱦᱚᱸᱠᱚ ᱟᱰᱟᱣ ᱟᱠᱟᱫ᱾ ᱦᱟᱹᱠᱩ ᱯᱟᱞᱮᱱ ᱠᱚ ᱟᱬᱜᱚᱱ ᱠᱟᱱᱟ ᱠᱚ᱾ ᱮ ᱵᱷᱟᱹᱭ, ᱪᱤᱞᱤ ᱠᱚ ᱛᱮᱦᱮᱧ ᱫᱚᱞᱤᱧ ᱧᱟᱢᱮᱫ ᱠᱚᱣᱟ? ᱢᱟ ᱛᱩᱞ ᱢᱮ, ᱪᱟᱛᱚᱢ ᱛᱩᱞ ᱢᱮᱥᱮ᱾ ᱪᱟᱛᱚᱢ ᱛᱮᱜᱮ ᱛᱩᱞ ᱢᱮᱥᱮ, ᱟᱨ ᱛᱩᱞ ᱢᱮ ᱤᱭᱟᱹ᱾ ᱵᱟᱭ ᱛᱩᱞᱩᱜᱼᱟ᱾ ᱚᱱᱟ ᱛᱩᱞ ᱢᱮᱥᱮ, ᱢᱟᱥᱮ᱾ ᱚᱱᱟ ᱪᱮᱫ ᱮᱢ ᱨᱟᱲᱟᱭᱮᱫᱼᱟ? ᱚᱱᱟ ᱫᱚ ᱟᱢ ᱨᱟᱲᱟᱭᱮᱫᱼᱟ, ᱚᱱᱟ ᱫᱚ ᱪᱮᱫ ᱮᱢ ᱨᱟᱲᱟᱭᱮᱫᱼᱟ? ᱩᱠᱩᱨ ᱚᱠᱟᱨᱮ? ᱩᱠᱩᱨ ᱪᱤᱞᱤᱢ ᱧᱟᱢᱮ ᱠᱟᱱᱟ? ᱟᱨ ᱠᱷᱟᱹᱞᱤ ᱛᱮᱜᱮ ᱦᱟᱞᱞᱟ ᱵᱟᱲᱟᱭᱮᱫᱼᱟ᱾ ᱩᱱᱤ ᱦᱮᱸᱫᱮ ᱜᱮ ᱪᱮᱫ ᱠᱟᱱᱟ? ᱚᱱᱟ ᱪᱟᱯ ᱡᱩᱛᱟ ᱠᱚ᱾ ᱡᱩᱛᱟᱹ ᱢᱚᱴᱮᱭᱟ᱾ ᱟᱹᱱᱤ ᱫᱚ ᱞᱟᱛᱟᱨ ᱨᱮ, ᱟᱹᱱᱤ ᱦᱮᱸᱥᱮ? ᱵᱟᱝ ᱠᱟᱱᱟᱭ ᱜᱚᱸᱜᱷᱟ? ᱪᱮᱫ ᱜᱚᱸᱜᱷᱟ ᱵᱟᱝ ᱠᱟᱱᱟᱭ? ᱢᱮᱱᱟ ᱯᱟᱞᱮ ᱮᱲᱮᱭᱤᱧ ᱠᱟᱱᱟᱭ᱾ ᱢᱟ, ᱧᱮᱞᱮ ᱢᱮ᱾ ᱜᱚᱸᱜᱷᱟ ᱠᱟᱱᱟᱭ ᱥᱮ? ᱢᱮᱱᱮᱫᱼᱟ ᱵᱟᱝ ᱠᱟᱱᱟᱭ᱾ ᱟᱫᱚ ᱵᱟᱠᱚ ᱥᱤᱵᱤᱞᱟ ᱱᱚᱰᱮᱱ ᱠᱚ᱾ ᱜᱚᱸᱜᱷᱟ ᱞᱤᱧ ᱧᱟᱢ ᱟᱠᱟᱫ ᱠᱚᱣᱟ ᱵᱟᱹᱭ᱾ ᱦᱟᱞᱟᱝ ᱛᱟᱨᱟᱭᱮᱫ ᱠᱚᱣᱟᱞᱤᱧ᱾ ᱵᱟᱨᱭᱟ ᱯᱮᱭᱟ ᱢᱮᱱᱟᱜ ᱠᱚᱣᱟ ᱵᱷᱟᱹᱭ ᱱᱚᱰᱮ ᱜᱚᱸᱜᱷᱟ᱾ ᱧᱟᱢᱚᱜ ᱜᱮᱭᱟ ᱠᱚ, ᱚᱱᱟ ᱠᱚᱨᱮ ᱫᱟᱜ ᱞᱤᱸᱜᱤᱱᱟ ᱥᱮ, ᱱᱚᱛᱮ ᱠᱷᱚᱡ ᱞᱤᱸᱜᱤ ᱟᱬᱜᱚᱱᱟ, ᱱᱚᱛᱮ ᱠᱷᱚᱡ ᱜᱚᱴᱟ᱾ ᱱᱤᱛᱚᱜ ᱵᱟᱹᱫᱽ ᱨᱮᱱᱟᱜ ᱫᱟᱜ ᱞᱤᱸᱜᱤ ᱟᱬᱜᱚᱱᱟ ᱥᱮ, ᱧᱟᱢᱚᱜ ᱜᱮᱭᱟ᱾ ᱦᱟᱞᱟᱝ ᱮᱫ ᱠᱚᱣᱟ ᱵᱷᱟᱹᱭ, ᱦᱮᱸ ᱥᱮ? ᱪᱟᱞᱟᱣ ᱞᱮᱱ ᱚᱱᱛᱮ ᱞᱟᱛᱟᱨ ᱚᱱᱛᱮ ᱨᱮ ᱧᱮᱞᱚᱜ ᱠᱟᱱᱟᱭ ᱥᱮ ᱵᱟᱝ? ᱩᱱᱟᱹᱜ ᱵᱷᱤᱛᱤᱨ ᱨᱮ ᱡᱟᱦᱟᱸ ᱛᱤᱱᱟᱹᱜ ᱟᱛᱨᱟ ᱵᱟᱢ ᱧᱟᱢᱟ ᱠᱷᱟᱱ, ᱦᱮᱸ? ᱪᱟᱯᱮ ᱟᱠᱟᱱᱟ ᱠᱚ ᱪᱮᱫ? ᱦᱮᱸ? ᱪᱚᱴ ᱨᱮ? ᱟᱫᱚ ᱱᱤᱛᱚᱜ ᱫᱚ ᱫᱟᱜ ᱤᱫᱤ ᱟᱠᱟᱱᱟ, ᱵᱟᱝ ᱯᱮᱨᱮᱡ ᱟᱠᱟᱱᱟ ᱵᱟᱭ᱾ ᱥᱚᱠᱛᱚ ᱯᱟᱞᱮ ᱢᱮᱱᱟᱜ ᱠᱚᱣᱟ᱾ ᱟᱨᱚ ᱢᱤᱫᱴᱮᱱ ᱧᱟᱢ ᱟᱠᱟᱫ ᱫᱮᱭᱟ᱾ ᱤᱫᱤ ᱥᱟᱞᱟ ᱵᱤᱧ ᱠᱚ ᱠᱚᱛᱟᱭᱮᱱᱟ᱾ ᱜᱚᱸᱜᱷᱟ ᱠᱟᱱ ᱜᱮᱭᱟ ᱵᱷᱟᱹᱭ᱾ ᱟᱹᱞᱤᱧ ᱦᱟᱞᱟᱝ ᱠᱚᱣᱟ ᱵᱷᱟᱹᱭ᱾ ᱵᱟᱭ ᱧᱮᱞᱚᱜ ᱠᱟᱱᱟ᱾ ᱪᱚᱨᱚᱢ ᱥᱩᱱᱩᱢ ᱠᱟᱱᱟ᱾ ᱚᱱᱟ ᱠᱚᱨᱮ ᱧᱮᱞ ᱵᱟᱲᱟᱭᱮᱫ ᱠᱚᱣᱟ᱾ ᱯᱟᱥᱮᱡ ᱠᱚ ᱧᱟᱢᱚᱜ ᱠᱟᱱᱟ᱾ ᱚᱸᱰᱮ ᱢᱮᱱᱟᱜ᱾ ᱮ ᱵᱷᱟᱹᱭ, ᱫᱚᱢᱮ ᱥᱚᱠᱛᱚ ᱢᱮᱱᱟᱜ ᱠᱚᱣᱟ᱾ ᱤᱧ ᱜᱚᱸᱜᱷᱟ ᱦᱟᱞᱟᱝ ᱠᱚᱣᱟ ᱩᱱᱠᱩ ᱛᱟᱹᱨᱤᱡ᱾ ᱨᱚᱠᱚᱡ ᱟᱹᱰᱤ ᱥᱚᱠᱛᱚ ᱢᱮᱱᱟᱜ ᱠᱚᱣᱟ ᱥᱮ ᱩᱱᱠᱩ? ᱟᱫᱚ ᱦᱚᱯᱚᱱ ᱜᱮᱭᱟ ᱠᱚ᱾ ᱞᱟᱛᱟᱨ ᱨᱮᱜᱮ ᱚᱱᱛᱮ ᱨᱮ ᱫᱟᱜ ᱮᱢ ᱚᱡᱽᱨᱟ ᱠᱮᱜᱼᱟ ᱯᱟᱞᱮᱱ᱾ ᱜᱚᱸᱜᱷᱟ ᱠᱟᱱᱟᱭ, ᱵᱟᱢ ᱧᱮᱞ ᱞᱮᱫᱮ᱾ ᱜᱚᱸᱜᱷᱟ ᱞᱤᱧ ᱦᱟᱞᱟᱝ ᱛᱟᱨᱟᱭᱮᱫ ᱠᱚᱣᱟ ᱵᱷᱟᱹᱭ᱾ ᱟᱛᱮ ᱫᱟᱜ ᱠᱷᱟᱱ ᱫᱚ ᱱᱚᱣᱟ ᱠᱚᱨᱮ ᱯᱩᱨᱟᱹ ᱯᱮᱨᱮᱡᱚᱜᱼᱟ ᱵᱷᱟᱹᱭ, ᱱᱚᱣᱟ ᱠᱚᱨᱮ ᱜᱚᱴᱟ, ᱱᱚᱣᱟ ᱠᱚᱨᱮ ᱜᱚᱴᱟ ᱯᱮᱨᱮᱡᱚᱜᱼᱟ, ᱱᱚᱣᱟ ᱠᱚᱨᱮ ᱪᱟᱯᱚᱞ ᱫᱚᱦᱚ ᱠᱟᱜᱼᱟ, ᱜᱚᱴᱟ ᱯᱮᱨᱮᱡᱚᱜᱼᱟ ᱱᱚᱣᱟ ᱠᱚᱨᱮ᱾ ᱛᱮᱦᱮᱧ ᱫᱚ ᱵᱟᱭ ᱫᱟᱜ ᱟᱠᱟᱫ ᱥᱮ, ᱧᱤᱫᱟᱹ ᱫᱟᱜ ᱞᱟᱜᱼᱟᱭ ᱦᱟᱞᱠᱟ ᱦᱟᱞᱠᱟ᱾ ᱪᱮᱫ ᱞᱚᱥᱚᱫ ᱨᱮ ᱰᱚᱵᱮ ᱟᱠᱟᱱᱟᱭ᱾ ᱢᱟᱥᱮ, ᱢᱟᱥᱮ, ᱛᱤᱱᱟᱹᱜ ᱥᱮᱬᱟ ᱥᱮᱬᱟ, ᱢᱟ ᱫᱮᱠᱷᱟᱭ ᱢᱮ᱾ ᱢᱟ, ᱟᱹᱰᱤ ᱥᱮᱬᱟ ᱥᱮᱬᱟ ᱠᱚ ᱱᱩᱠᱩ᱾ ᱢᱤᱫᱴᱤᱡ ᱜᱮᱢ, ᱵᱟᱨᱭᱟ ᱠᱷᱟᱱ ᱜᱮ ᱢᱤᱫ ᱯᱩᱣᱟᱹ ᱜᱟᱱ ᱠᱤᱱ ᱦᱩᱭᱩᱜᱼᱟ, ᱩᱱᱟᱹᱜ ᱥᱮᱬᱟ ᱥᱮᱬᱟ ᱠᱚ᱾ ᱪᱚᱞᱚ, ᱤᱱᱟᱹᱜ ᱠᱷᱟᱱ ᱜᱮ ᱟᱞᱟᱝ ᱢᱤᱫ ᱯᱩᱣᱟᱹ ᱜᱟᱱ ᱠᱚ ᱦᱩᱭᱱᱟ᱾ ᱟᱨ ᱱᱤᱱᱟᱹᱜ ᱠᱷᱟᱱ ᱫᱚ ᱟᱫᱷᱟ ᱠᱤᱞᱳ᱾ ᱨᱟᱠᱟᱵ ᱢᱮ ᱱᱚᱝᱠᱟ ᱛᱮ᱾ ᱟᱨ ᱱᱚᱰᱮ ᱛᱤᱱᱟᱹᱜ ᱪᱮᱦᱨᱟ ᱡᱟᱭᱜᱟ ᱧᱮᱞᱚᱜ ᱠᱟᱱᱟ, ᱟᱹᱰᱤ ᱪᱮᱦᱨᱟ᱾ ᱜᱚᱫᱚ ᱜᱚᱫᱚ ᱱᱚᱝᱠᱟ ᱛᱮᱫᱚ ᱫᱟᱜ ᱯᱩᱨᱟᱹ ᱢᱤᱫ ᱴᱷᱮᱱᱮ ᱧᱟᱢ ᱠᱮᱫ ᱠᱷᱟᱱ ᱥᱟᱱᱛᱤ ᱵᱟᱭ ᱥᱟᱱᱛᱤᱜ ᱠᱟᱱᱟ, ᱟᱨᱦᱚᱸ ᱦᱟᱱᱮ ᱦᱟᱸᱰᱮ ᱟᱨᱦᱚᱸ ᱯᱟᱱᱛᱮᱭᱮᱫ ᱠᱚᱣᱟᱭ᱾ ᱤᱧ ᱫᱚ ᱵᱟᱹᱧ ᱟᱬᱜᱚ ᱠᱟᱱᱟ, ᱩᱱᱟᱹᱜ ᱜᱟᱡᱟᱲ ᱴᱷᱮᱱ ᱫᱚ ᱵᱟᱝ, ᱤᱧ ᱫᱚ ᱵᱟᱝ ᱠᱟᱱᱟ᱾ ᱫᱟᱜ ᱞᱤᱸᱜᱤᱱ ᱠᱟᱱᱟ, ᱧᱮᱞᱟᱯᱮ ᱚᱱᱠᱟ ᱛᱮᱵᱚ ᱪᱟᱞᱟᱜᱼᱟ ᱵᱚᱱ᱾ ᱚᱸᱰᱮ ᱯᱮᱨᱮᱡ ᱜᱤᱫᱽᱨᱟᱹ ᱠᱚᱠᱚ ᱦᱤᱡᱩᱜ ᱠᱟᱱᱟ, ᱥᱠᱩᱞ ᱜᱤᱫᱽᱨᱟᱹ ᱠᱚ, ᱦᱮᱸ ᱥᱮ, ᱱᱤᱛᱚᱜ ᱫᱚ ᱪᱷᱩᱴᱤ ᱨᱮᱱᱟᱜ ᱴᱟᱭᱤᱢ ᱠᱟᱱᱟ ᱥᱮ, ᱯᱩᱨᱟᱹ ᱜᱚᱫᱚ ᱜᱚᱫᱚ ᱞᱤᱸᱜᱤᱱᱟ᱾ ᱫᱟᱜ ᱟᱠᱟᱫ ᱠᱷᱟᱱ ᱫᱚ ᱟᱨ ᱡᱚᱛᱚ ᱵᱟᱹᱫᱽ ᱨᱮᱱᱟᱜ ᱫᱟᱜ ᱵᱟᱭ ᱟᱬᱜᱚᱱᱟ ᱚᱸᱰᱮ ᱠᱷᱚᱱ᱾ ᱟᱨ ᱱᱚᱰᱮ ᱟᱡ ᱵᱚᱸᱜᱟᱭ ᱯᱟᱱᱛᱮᱭᱮᱫ ᱠᱚᱣᱟ᱾ ᱵᱚᱸᱜᱟ ᱞᱮ ᱢᱮᱛᱟᱜ ᱠᱟᱱᱟ, ᱜᱚᱴᱟ ᱫᱩᱱᱤᱭᱟᱹ ᱟᱹᱪᱩᱨᱚᱜ ᱠᱟᱱᱟ, ᱱᱤᱭᱟᱹ ᱛᱤᱱᱟᱹᱜ ᱥᱟᱺᱜᱤᱧ ᱪᱟᱞᱟᱣ ᱮᱱᱟᱭ᱾ ᱫᱟᱠᱟ ᱨᱮᱸᱜᱮᱡ ᱠᱟᱱᱟ, ᱵᱟᱭ 2:30 ᱥᱟᱰᱮ ᱠᱟᱱᱟ᱾ ᱦᱳᱭ, ᱟᱹᱰᱤ ᱥᱟᱺᱜᱤᱧ ᱵᱚᱞᱚ ᱛᱤᱸᱜᱩ ᱠᱟᱱᱟ ᱵᱷᱟᱹᱭ, ᱫᱟᱠᱟ ᱨᱮᱸᱜᱮᱡ ᱠᱟᱱᱟ ᱥᱚᱠᱛᱚ᱾ ᱟᱨ ᱤᱧ ᱟᱭᱳ ᱦᱟᱱᱟ ᱦᱟᱸᱰᱮ ᱵᱚᱞᱚ ᱟᱠᱟᱱᱟ᱾ ᱠᱟᱱᱟ ᱵᱷᱟᱹᱭ, ᱱᱚᱰᱮ ᱫᱩᱲᱩᱵ ᱟᱠᱟᱱᱟ᱾ ᱜᱚᱴᱟ ᱫᱟᱜ ᱱᱚᱰᱮ ᱠᱷᱚᱱ ᱧᱩᱨ ᱠᱟᱱᱟ᱾ ᱱᱚᱝᱠᱟ ᱛᱮ ᱞᱤᱸᱜᱤ ᱟᱬᱜᱚᱱ ᱠᱟᱱᱟ᱾ ᱛᱚᱠᱮ ᱨᱚᱰ ᱨᱚᱰ ᱛᱮ ᱫᱟᱜ ᱞᱤᱸᱜᱤᱱ ᱠᱟᱱᱟ ᱯᱩᱨᱟᱹ ᱥᱚᱠᱛᱚ᱾ ᱟᱭ ᱧᱮᱞ ᱢᱮ, ᱱᱚᱛᱮ ᱨᱮ ᱜᱚᱸᱜᱟᱭ ᱧᱮᱞ ᱞᱟᱝ ᱠᱟᱱᱟ ᱠᱟᱹᱴᱤᱡ᱾ ᱪᱚᱞᱚ, 2:30 ᱦᱩᱭᱮᱱ ᱜᱮᱭᱟ᱾ ᱟᱫᱚ ᱯᱮᱱᱴ ᱵᱟᱹᱧ ᱥᱟᱢᱴᱟᱣ ᱠᱟᱱᱟ᱾ ᱛᱚ ᱟᱹᱰᱤ ᱫᱟᱜ, ᱤᱧ ᱫᱚ ᱫᱷᱟᱨᱮ ᱫᱷᱟᱨᱮ ᱛᱤᱧ ᱪᱟᱞᱟᱣᱟ ᱱᱤᱛᱚᱜ ᱫᱚ᱾ ᱛᱚ ᱜᱟᱹᱰᱤ ᱠᱚ ᱟᱹᱰᱤ ᱢᱩᱥᱠᱤᱞ ᱱᱚᱰᱮ ᱟᱹᱜᱩ ᱡᱚᱠᱷᱚᱡ ᱥᱮ᱾ ᱪᱮᱫ ᱞᱮᱠᱟ ᱜᱟᱹᱰᱤ ᱟᱹᱜᱩᱭᱟᱠᱚ? ᱱᱚᱰᱮ ᱫᱟᱜ ᱞᱤᱸᱜᱤᱱ ᱠᱟᱱᱟ᱾ ᱧᱮᱞᱚᱜ ᱠᱟᱱᱟ? ᱵᱟᱹᱧ ᱧᱮᱞ ᱧᱟᱢᱮᱫ ᱢᱮ ᱤᱧ ᱢᱟ᱾ ᱞᱟᱛᱟᱨ ᱫᱚ ᱵᱟᱝ ᱧᱮᱞᱚᱜ ᱠᱟᱱᱟ ᱥᱮ ᱵᱟᱝ? ᱦᱚᱨᱤᱧ ᱧᱮᱞᱮᱫᱼᱟ ᱤᱧ᱾ ᱫᱟᱜ ᱱᱚᱜᱼᱚᱭ ᱛᱚ ᱧᱩᱨ ᱥᱟᱢᱴᱟᱣ᱾ ᱟᱨ ᱯᱩᱪᱩᱡ ᱟᱠᱟᱫ ᱠᱷᱟᱱᱤᱧ ᱫᱟᱜ ᱨᱮ ᱱᱟᱦᱟᱜ᱾ ᱦᱚᱨᱤᱧ ᱧᱮᱞᱟ ᱪᱮ ᱚᱱᱟᱧ ᱠᱚᱭᱚᱜ ᱠᱟᱜᱼᱟ᱾ ᱦᱮᱸ? ᱟᱨ ᱱᱚᱛᱮ ᱫᱚ ᱥᱚᱠᱛᱚ ᱫᱟᱜ ᱤᱭᱟᱹ ᱡᱚᱠᱷᱚᱡ ᱫᱟᱜ ᱧᱩᱨ ᱞᱮᱠᱷᱟᱱ ᱱᱚᱣᱟ ᱠᱚ ᱤᱭᱟᱹ ᱥᱮᱫᱚᱜᱼᱟ ᱵᱷᱟᱹᱭ᱾ ᱱᱚᱰᱮ ᱠᱷᱟᱡ ᱫᱚ ᱫᱟᱜ ᱞᱤᱸᱜᱤᱱ ᱠᱟᱱᱟ ᱵᱷᱟᱹᱭ ᱱᱚᱝᱠᱟᱛᱮ᱾ ᱚᱸᱰᱮ ᱫᱚ ᱯᱟᱸᱠ ᱜᱮᱭᱟ᱾ ᱤᱧᱟᱹᱜ ᱫᱚ ᱟᱲᱮ ᱪᱚᱴ ᱪᱚᱴ ᱛᱮ ᱪᱟᱞᱟᱜ ᱠᱟᱱᱟ᱾ ᱤᱧ ᱫᱚ ᱫᱟᱜ ᱨᱮᱱᱟᱜ ᱢᱟᱡᱟᱧ᱾ ᱟᱨ ᱡᱚᱛᱚ ᱵᱟᱹᱫᱽ ᱨᱮᱱᱟᱜ ᱫᱟᱜ ᱞᱤᱸᱜᱤ ᱟᱬᱜᱚᱱ ᱠᱟᱱᱟ ᱱᱚᱰᱮ ᱠᱷᱚᱡ᱾ ᱫᱟᱠᱟ ᱨᱮᱸᱜᱮᱡ ᱛᱮ᱾ ᱮ ᱥᱳᱱᱩ! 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 ᱪᱟᱹᱵᱤ ᱟᱠᱟᱫ ᱟᱭ ᱵᱷᱟᱹᱭ ᱥᱮ᱾ ᱵᱟᱹᱵᱩ ᱪᱟᱞᱟᱣ ᱮᱱᱟᱭ᱾ ᱚᱠᱟᱭᱮᱱᱟᱭ? ᱪᱟᱹᱵᱤ ᱡᱷᱤᱡ ᱦᱩᱭᱩᱜᱼᱟ ᱵᱷᱟᱹᱭ᱾ ᱦᱳᱭ, ᱵᱟᱹᱱᱩᱜ ᱮᱭᱟ ᱯᱟᱞᱮᱱ᱾ ᱡᱟᱹᱯᱤᱫ ᱟᱠᱟᱫ ᱥᱳᱱᱩ ᱢᱟ᱾ ᱮ ᱥᱳᱱᱩ, ᱥᱳᱱᱩ! ᱪᱟᱹᱵᱤ ᱦᱚᱴᱚ ᱞᱟᱫᱮᱭᱟ ᱠᱚ ᱥᱮ? ᱡᱟᱹᱯᱤᱫ ᱟᱠᱟᱫ ᱵᱷᱟᱹᱭ᱾ ᱴᱟᱭᱤᱢ ᱧᱮᱞ ᱟᱯᱮ ᱵᱷᱟᱹᱭ᱾ 3 ᱥᱟᱰᱮ ᱞᱟᱜᱟᱱ ᱵᱷᱟᱹᱭ᱾ ᱞᱮᱠᱤᱱ 2 ᱵᱟᱣᱟᱱ ᱦᱩᱭᱮᱱ ᱜᱮᱭᱟ ᱵᱷᱟᱹᱭ᱾ 2:30 हो जाएगा। 3 ᱥᱟᱲᱮ ᱞᱤᱧ ᱫᱚ ᱫᱟᱠᱟ ᱨᱮᱸᱜᱮᱡ ᱠᱟᱱᱟ ᱵᱮᱥ ᱥᱚᱠᱛᱚ, ᱛᱚ ᱫᱟᱠᱟ ᱡᱚᱢ ᱩᱛᱟᱹᱨᱮ᱾ ᱢᱤᱫ ᱱᱚᱰᱮ ᱵᱟᱢ ᱛᱟᱦᱮᱸ ᱠᱷᱟᱱ ᱪᱮᱫ ᱞᱮᱠᱟ ᱰᱷᱟᱵᱟ ᱟᱠᱟᱱ ᱵᱟᱹᱴᱤ, ᱛᱷᱟᱹᱨᱤ᱾ ᱛᱚ ᱫᱟᱠᱟ ᱢᱟᱲᱟᱝ ᱡᱚᱢ ᱞᱮ, ᱟᱹᱲᱤᱥ ᱩᱛᱟᱹᱨ ᱨᱮᱸᱜᱮᱡ ᱠᱟᱱᱟ ᱤᱧ ᱫᱚ᱾ ᱵᱟᱨ ᱫᱤᱱ ᱠᱷᱚᱱ ᱵᱮ ᱴᱟᱭᱤᱢ ᱛᱮ ᱡᱚᱢ᱾ ᱟᱨ ᱪᱮᱫ ᱠᱟᱹᱢᱤ ᱞᱤᱧ ᱪᱟᱞᱟᱣ ᱞᱮᱱᱟ, ᱚᱱᱟ ᱠᱟᱹᱢᱤ ᱢᱟ ᱛᱟᱹᱞᱤᱧ ᱵᱟᱭ ᱜᱟᱱ ᱞᱮᱱᱟ ᱵᱷᱟᱹᱭ ᱥᱮ, ᱜᱟᱱ ᱜᱮ ᱛᱟᱹᱞᱤᱧ ᱵᱟᱭ ᱜᱟᱱᱚᱜ ᱠᱟᱱᱟ᱾ ᱛᱚ ᱫᱟᱠᱟ ᱢᱟᱲᱟᱝ ᱡᱚᱢ ᱛᱟᱹᱞᱤᱧ, ᱟᱹᱲᱤᱥ ᱩᱛᱟᱹᱨ ᱨᱮᱸᱜᱮᱡ ᱠᱟᱱᱟ ᱫᱟᱠᱟ ᱡᱚᱢ᱾ ᱟᱨ ᱟᱹᱰᱤ ᱫᱤᱱ, ᱵᱟᱨ ᱯᱮ ᱫᱤᱱ ᱠᱷᱚᱱ ᱪᱟᱞᱟᱣ ᱦᱩᱭᱩᱜ ᱠᱟᱱᱟ ᱵᱷᱟᱹᱭ, ᱢᱤᱫᱴᱤᱡ ᱠᱟᱹᱢᱤ ᱨᱮ ᱞᱤᱧ ᱜᱟᱱ ᱜᱮ ᱵᱟᱭ ᱜᱟᱱᱚᱜ ᱠᱟᱱᱟ ᱦᱮᱸ ᱥᱮ᱾ ᱟᱨ ᱛᱮᱦᱮᱧ ᱦᱚᱸᱞᱤᱧ ᱪᱟᱞᱟᱣ, ᱛᱮᱦᱮᱧ ᱦᱚᱸ ᱵᱟᱭ ᱜᱟᱱ ᱞᱮᱱᱟ, ᱚᱱᱟ ᱨᱚᱠᱚᱡ ᱠᱚ ᱜᱚᱸᱜᱷᱟ ᱠᱚᱨᱮ ᱚᱣᱟᱨ ᱵᱟᱲᱟᱭᱮᱫ ᱠᱚᱣᱟ ᱦᱮᱸ ᱥᱮ, ᱦᱟᱹᱠᱩ ᱠᱚᱞᱤᱧ ᱧᱮᱞ ᱵᱟᱲᱟᱭᱮᱫ ᱠᱟᱱ ᱛᱟᱦᱮᱸᱫ᱾ ᱦᱟᱯᱮ ᱱᱚᱰᱮ ᱠᱟᱹᱴᱤᱡ ᱵᱷᱤᱰᱤᱭᱳ ᱠᱞᱤᱯ ᱤᱧ ᱤᱫᱤᱭᱟ ᱚᱱᱟ ᱞᱟᱹᱜᱤᱫ ᱱᱚᱰᱮ᱾ ᱟᱨ ᱮᱱᱟᱝ ᱫᱚ ᱵᱷᱤᱰᱤᱭᱳ ᱠᱚ ᱵᱟᱹᱧ ᱠᱚᱨᱟᱣ ᱞᱮᱫᱼᱟ᱾ ᱚᱫᱟ ᱟᱠᱟᱱᱟ ᱪᱮᱫ ᱞᱮᱠᱟ ᱦᱮᱸ ᱥᱮ, ᱱᱟᱥᱮᱱᱟᱜ ᱠᱟᱹᱢᱤ ᱛᱟᱹᱞᱤᱧ ᱜᱟᱱᱚᱜᱼᱟ᱾ 3 ᱵᱟᱡᱮ ᱫᱟᱠᱟ ᱡᱚᱢ ᱦᱩᱭᱩᱜ ᱠᱟᱱᱟ, ᱟᱫᱚ ᱮᱠᱫᱚᱢ ᱠᱷᱟᱹᱴᱤ ᱫᱚ 3ᱴᱟ ᱥᱟᱰᱮᱭᱮᱱ ᱜᱮᱭᱟ᱾ ᱨᱚᱲᱟᱜ ᱪᱮᱫ ᱚᱥᱩᱵᱤᱫᱷᱟ ᱠᱟᱱᱟ? ᱥᱳᱱᱳ, ᱫᱟ᱾ क्या है? ᱪᱤᱠᱟᱹᱭ ᱢᱮ ᱨᱚᱴᱮ ᱚᱱᱟ? ᱫᱚᱦᱚ ᱠᱟᱜ ᱢᱮ᱾ ᱱᱤᱛᱚᱜ ᱤᱧ ᱯᱚᱪᱷᱟ ᱠᱟᱱᱟ, ᱪᱟᱯᱚᱞ ᱟᱛᱮ ᱚᱰᱚᱠᱚᱜ ᱠᱟᱱᱟᱭ, ᱵᱚᱞᱚᱱ ᱠᱟᱱᱟᱭ᱾ ᱵᱟᱹᱧ ᱚᱲᱟᱜ ᱚᱡᱽᱨᱟ ᱜᱮ ᱛᱟᱦᱮᱸ ᱠᱟᱱᱟ ᱵᱟᱹᱭ, ᱚᱱᱟ ᱞᱟᱹᱜᱤᱫ᱾ ᱟᱨ ᱮᱱᱟ ᱮᱠᱪᱩᱭᱮᱞᱤ ᱥᱟᱯᱷᱟ ᱵᱟᱹᱧ ᱫᱟᱲᱮᱭᱟᱜ ᱮᱱᱟ ᱥᱮ, ᱦᱚᱨᱚᱵᱚᱨᱚ ᱩᱢ ᱥᱟᱯᱷᱟ ᱠᱟᱛᱮ ᱡᱚᱵᱮ ᱦᱚᱴᱚ ᱠᱟᱹᱱᱟᱹᱧ᱾ ᱟᱨ ᱩᱴᱷᱟᱹᱣ ᱮᱱᱟᱞᱤᱧ ᱥᱮ, ᱢᱮᱱ ᱦᱮᱡ ᱠᱟᱛᱮᱧ ᱥᱟᱯᱷᱟᱭᱟ᱾ ᱟᱨ ᱚᱱᱛᱮ ᱦᱚᱸ ᱵᱟᱢ ᱪᱟᱞᱟᱜ ᱠᱷᱟᱱ ᱚᱱᱛᱮ ᱵᱟᱭ ᱜᱟᱱᱚᱜᱼᱟ, ᱥᱟᱹᱨᱤᱜᱮ ᱵᱟᱭ ᱜᱟᱱ ᱞᱮᱱᱟ ᱥᱮ᱾ ᱛᱷᱚᱲᱟ ᱥᱟ ᱢᱮᱥᱤᱱ ᱠᱚ ᱠᱟᱹᱴᱤᱡ ᱯᱨᱚᱵᱞᱮᱢ ᱛᱟᱦᱮᱸ ᱠᱟᱱᱟ, ᱛᱚ ᱚᱱᱟ ᱞᱟᱹᱜᱤᱫ ᱵᱟᱭ ᱜᱟᱱ ᱞᱮᱱᱟ ᱛᱮᱦᱮᱧᱟᱜ ᱠᱟᱹᱢᱤ᱾ ᱧᱮᱞ ᱜᱮ ᱟᱨᱚ ᱛᱤᱱ ᱟᱨ 10-15 ᱫᱤᱱ ᱴᱟᱭᱤᱢ ᱮᱢ ᱟᱠᱟᱫ ᱤᱧ, ᱧᱮᱞ ᱜᱮ ᱛᱤᱥ ᱠᱚᱛᱮ ᱱᱟᱜ ᱟᱨᱚ ᱪᱟᱞᱟᱣ ᱦᱩᱭᱩᱜᱼᱟ ᱞᱤᱧ᱾ ᱟᱨ ᱱᱚᱛᱮᱱᱟᱜ ᱜᱟᱨᱰᱮᱱ ᱠᱚᱫᱚ ᱵᱷᱟᱭ ᱱᱚᱜᱼᱚ ᱱᱚᱝᱠᱟ ᱧᱮᱞᱚᱜ ᱠᱟᱱᱟ, ᱦᱮᱸ ᱥᱮ᱾ ᱛᱚ ᱯᱩᱨᱟᱹ ᱫᱟᱜ ᱛᱮ ᱥᱮᱨᱮ ᱥᱮᱨᱮ ᱪᱟᱵᱟ ᱟᱠᱟᱱᱟ, ᱯᱩᱨᱟᱹ ᱥᱮ ᱞᱟᱛᱟᱨ ᱫᱚ ᱚᱡᱽᱨᱟ ᱜᱮ ᱧᱮᱞᱚᱜ ᱠᱟᱱᱟ, ᱵᱟᱴ ᱵᱟᱦᱟ ᱪᱟᱞᱟᱣᱱᱟ ᱵᱷᱟᱭ, ᱱᱤᱛᱚᱜ ᱫᱚ ᱪᱟᱵᱟᱭᱮᱱᱟ ᱵᱟᱦᱟ ᱠᱚᱫᱚ, ᱦᱮᱸ ᱥᱮ᱾ ᱛᱚ ᱥᱟᱯᱷᱟ ᱞᱟᱹᱜᱤᱫ ᱡᱟᱹᱥᱛᱤ ᱵᱟᱹᱧ ᱵᱷᱟᱥᱚᱱᱟ ᱥᱮ ᱟᱨᱚ᱾ ᱟᱨ ᱱᱤᱛᱚᱜ 4:30 ᱢᱟ ᱦᱩᱭᱮᱱᱟ, 5ᱴᱟ ᱯᱟᱞᱮ ᱱᱟᱜ ᱥᱟᱰᱮ ᱞᱟᱜᱟᱱ, ᱦᱮᱸ ᱥᱮ᱾ ᱟᱨ ᱞᱩᱜᱽᱲᱤ ᱠᱚᱫᱚᱧ ᱥᱟᱯᱷᱟ ᱠᱮᱫ, ᱛᱟᱥᱮ ᱠᱮᱫᱟᱹᱧ, ᱦᱮᱸ ᱥᱮ, ᱟᱨ ᱢᱮᱫᱦᱟ ᱠᱚᱧ ᱟᱹᱨᱩᱵ ᱛᱚᱨᱟᱭᱮᱱᱟ, ᱟᱹᱰᱤ ᱜᱚᱨᱚᱢ ᱜᱤᱧ ᱵᱩᱡᱷᱟᱹᱣ ᱠᱮᱫᱼᱟ ᱵᱷᱟᱭ ᱥᱮ᱾ ᱟᱨ ᱵᱷᱤᱰᱤᱭᱳ ᱫᱚ ᱤᱧ ᱱᱚᱰᱮ ᱜᱤᱧ ᱢᱩᱪᱟᱹᱫᱮᱜᱼᱟ᱾ ᱟᱨ ᱛᱮᱦᱮᱧᱟᱜ ᱵᱷᱤᱰᱤᱭᱳ ᱠᱚᱫᱚ ᱦᱟᱞᱠᱟ ᱯᱷᱩᱞᱠᱟ ᱜᱮ ᱛᱟᱦᱮᱸ ᱠᱟᱱᱟ᱾ ᱡᱩᱫᱤ ᱠᱩᱥᱤᱭᱟᱜ ᱠᱷᱟᱱ ᱫᱚ ᱯᱮ ᱞᱟᱭᱤᱠ ᱯᱮ, ᱟᱨ ᱪᱮᱱᱮᱞ ᱠᱚᱨᱮ ᱡᱟᱦᱟᱸᱭ ᱜᱮᱯᱮ ᱱᱟᱣᱟ ᱵᱷᱟᱭ, ᱪᱮᱱᱮᱞ ᱠᱚᱫᱚ ᱯᱮ ᱥᱟᱵᱥᱠᱨᱟᱭᱤᱵ ᱯᱮ ᱥᱮ᱾ ᱱᱚᱝᱠᱟ ᱠᱟᱹᱴᱤᱡ ᱠᱟᱹᱴᱤᱡ ᱵᱷᱤᱰᱤᱭᱳ ᱦᱤᱡᱩᱜᱼᱟ ᱵᱷᱟᱭ᱾ ᱟᱨ ᱫᱟᱜ ᱫᱚ ᱛᱟᱦᱮᱸ ᱦᱟᱛᱟᱲᱚᱜ ᱵᱷᱟᱭ ᱱᱚᱰᱮ ᱜᱮ, ᱱᱚᱜᱼᱚᱭ ᱛᱚᱨᱟ ᱯᱚᱨᱮ ᱛᱮ ᱤᱫᱤ ᱦᱩᱭᱩᱜᱼᱟ ᱦᱟᱸᱜ ᱥᱮ᱾ ᱪᱚᱞᱚ ᱛᱟᱨᱟᱥᱤᱧ ᱟᱬᱜᱚᱱᱟ ᱱᱤᱛᱚᱜ ᱫᱚ᱾ ᱴᱟᱭᱤᱢ ᱢᱟ ᱱᱤᱛᱚᱜ ᱦᱩᱭᱩᱜ ᱠᱟᱱᱟ ᱵᱷᱟᱭ, ᱧᱮᱞᱟᱵᱚ ᱛᱤᱱᱟᱹᱜ ᱥᱟᱰᱮ ᱠᱟᱱᱟ ᱵᱷᱟᱭ᱾ 4ᱴᱟ ᱦᱩᱭᱮᱱ ᱜᱮᱭᱟ ᱵᱷᱟᱭ᱾ 4